ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱟᱵᱚ ᱥᱟᱶ ᱢᱮᱱᱟᱭᱟ ᱥᱟᱱᱛᱟᱲᱤ ᱟᱞᱵᱚᱢ ᱤᱱᱰᱟᱥᱴᱨᱤ ᱨᱤᱱᱤᱡ ᱟᱹᱰᱤ ᱢᱟᱨᱟᱝ ᱠᱚᱲᱟᱠᱟᱨ, ᱡᱟᱦᱟᱸᱭ ᱫᱚ ᱦᱩᱭᱩᱜ ᱠᱟᱱᱟᱭ ᱯᱩᱥᱤ ᱯᱟᱨᱚᱢᱮᱱᱟᱭ ᱦᱟᱯᱮᱧ ᱛᱤᱸᱜᱩ ᱞᱮᱱ ᱜᱮ ᱯᱷᱮᱢ, ᱚᱱᱟ ᱟᱞᱵᱚᱢ ᱨᱤᱱᱤᱡ ᱯᱷᱮᱢ ᱠᱤᱝ ᱵᱷᱟᱭ᱾ ᱪᱚᱞᱚ, ᱟᱹᱠᱤᱱ ᱥᱟᱞᱟᱜ ᱜᱮᱵᱚ ᱨᱚᱯᱚᱲᱟ᱾ ᱠᱤᱝ ᱵᱷᱟᱭ, ᱱᱚᱣᱟ ᱟᱹᱫᱤᱢ ᱱᱤᱭᱩᱡᱽ ᱨᱮ ᱥᱟᱹᱜᱩᱱ ᱫᱟᱨᱟᱢ᱾ ᱥᱟᱹᱜᱩᱱ ᱡᱚᱦᱟᱨ ᱜᱮ᱾ ᱪᱮᱫ ᱞᱮᱠᱟ ᱵᱤᱱ ᱞᱟᱹᱭᱟ, ᱛᱮᱦᱮᱧ ᱯᱨᱚᱛᱷᱚᱢ ᱱᱚᱣᱟ ᱡᱟᱦᱟᱸ ᱯᱷᱟᱹᱜᱩᱱ ᱠᱩᱱᱟᱹᱢᱤ ᱯᱷᱤᱞᱢ ᱨᱮᱭᱟᱜ ᱨᱤᱵᱷᱤᱭᱩ ᱮᱢ ᱧᱚᱜᱟ, ᱛᱟᱨᱯᱚᱨᱮ ᱦᱟᱱᱛᱮ ᱵᱚ ᱨᱚᱯᱚᱲᱟ᱾ ᱡᱟᱦᱟᱸ ᱛᱮᱦᱮᱧ ᱵᱚᱱ ᱧᱮᱞ ᱠᱮᱜᱼᱟ, ᱱᱚᱣᱟ ᱯᱷᱟᱹᱜᱩᱱ ᱠᱩᱱᱟᱹᱢᱤ ᱨᱮᱱᱟᱜ ᱯᱤᱠᱪᱟᱨ, ᱡᱟᱦᱟᱸ ᱮᱞᱵᱟᱢ ᱠᱚ ᱢᱮᱱᱟ, ᱯᱷᱤᱞᱢ, ᱟᱹᱰᱤ ᱱᱟᱯᱟᱭ ᱵᱩᱡᱷᱟᱹᱣ ᱠᱮᱜᱼᱟᱹᱧ᱾ ᱢᱟᱱᱮ ᱡᱟᱦᱟᱸ ᱞᱮᱠᱟ ᱡᱮᱛᱮ ᱮᱠᱴᱤᱝ ᱠᱚ, ᱥᱮᱨᱮᱧ ᱠᱚ, ᱢᱟᱨ ᱡᱟᱦᱟᱸ ᱦᱩᱭᱱᱟ, ᱥᱟᱣᱩᱛᱷ ᱢᱚᱰᱮᱞ, ᱟᱹᱰᱤ ᱢᱚᱡᱽ, ᱢᱚᱛᱞᱚᱵ ᱟᱹᱰᱤ ᱪᱮᱦᱨᱟ ᱦᱩᱭᱱᱟ᱾ ᱥᱩᱴᱤᱝ ᱠᱚ ᱠᱚᱨᱟᱣ ᱞᱮᱜᱼᱟ ᱟᱨ ᱟᱹᱰᱤ ᱱᱟᱯᱟᱭ ᱵᱩᱡᱷᱟᱹᱜ ᱠᱟᱱᱟ ᱚᱱᱟ ᱯᱷᱤᱞᱢ ᱧᱮᱞ᱾ ᱟᱨ ᱞᱤᱧ ᱧᱮᱞ ᱠᱮᱜᱼᱟ ᱟᱨ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱟᱪᱪᱷᱟ, ᱟᱹᱵᱤᱱ ᱦᱚᱸ ᱱᱚᱣᱟ ᱤᱱᱰᱟᱥᱴᱨᱤ ᱨᱮᱜᱮ ᱢᱮᱱᱟᱜ ᱵᱤᱱᱟ᱾ ᱟᱹᱵᱤᱱᱟᱜ ᱯᱳᱭᱞᱳ ᱟᱞᱵᱚᱢ ᱫᱚ ᱚᱠᱟ ᱛᱟᱦᱮᱸ ᱠᱟᱱᱟ? ᱯᱳᱭᱞᱳ ᱮᱞᱵᱟᱢ ᱫᱚ ᱛᱟᱦᱮᱸ ᱞᱮᱱᱟ ᱛᱟᱹᱞᱤᱧ ᱩᱠᱩ ᱪᱩᱠᱩ ᱫᱩᱞᱟᱹᱲ, ᱩᱠᱩ ᱪᱩᱠᱩ ᱫᱩᱞᱟᱹᱲ, ᱦᱳᱭ, ᱱᱚᱣᱟ᱾ ᱩᱠᱩ ᱪᱩᱠᱩ ᱫᱩᱞᱟᱹᱲ᱾ ᱤᱱᱟᱹ ᱛᱟᱭᱚᱢ ᱪᱮᱫ ᱛᱟᱦᱮᱸ ᱠᱟᱱᱟ? ᱚᱱᱟ ᱯᱚᱨᱮ ᱛᱟᱦᱮᱸ ᱞᱮᱱᱟ ᱰᱟᱺᱜᱩᱣᱟᱹ ᱢᱚᱱᱮ ᱠᱷᱚᱱ᱾ ᱟᱹᱵᱤᱱ ᱱᱚᱣᱟ ᱟᱞᱵᱚᱢ ᱤᱱᱰᱟᱥᱴᱨᱤ ᱛᱮ, ᱥᱟᱱᱛᱟᱲ ᱟᱞᱵᱚᱢ ᱤᱱᱰᱟᱥᱴᱨᱤ ᱛᱮ ᱚᱠᱟ ᱞᱮᱠᱟ ᱨᱮᱵᱤᱱ ᱦᱮᱡ ᱮᱱᱟ? ᱢᱟᱲᱟᱝ ᱠᱷᱚᱱ ᱠᱩᱠᱢᱩ ᱛᱟᱦᱮᱸ ᱠᱟᱱᱟ, ᱪᱮ ᱱᱚᱝᱠᱟ ᱵᱟᱭ ᱪᱟᱱᱥ ᱵᱤᱱ ᱦᱮᱡ ᱟᱠᱟᱱᱟ? ᱚᱱᱟ ᱫᱤᱥᱚᱢ ᱦᱚᱲ ᱠᱟᱹᱡ ᱵᱤᱱ ᱞᱟᱹᱭ ᱧᱚᱜ ᱟᱠᱚᱣᱟ᱾ ᱮᱠᱪᱩᱭᱮᱞᱤ ᱱᱚᱝᱠᱟ ᱰᱟᱱᱥ ᱨᱮᱱᱟᱜ ᱫᱚ ᱤᱱᱴᱟᱨᱮᱥᱴ ᱜᱤᱫᱽᱨᱟᱹ ᱠᱷᱚᱱ ᱜᱮ ᱛᱟᱦᱮᱸ ᱞᱮᱱᱟ᱾ ᱢᱟᱱᱮ ᱯᱟᱲᱦᱟᱣ ᱥᱟᱶ ᱥᱟᱶᱛᱮ ᱰᱟᱱᱥ ᱞᱤᱧ ᱟᱹᱰᱤ ᱤᱱᱴᱟᱨᱮᱥᱴ ᱛᱟᱹᱞᱤᱧ ᱛᱟᱦᱮᱸ ᱞᱮᱱᱟ᱾ ᱛᱚ ᱱᱚᱣᱟ ᱰᱟᱱᱥ ᱫᱚ ᱢᱟᱲᱟᱝ ᱫᱚ ᱟᱞᱮ ᱫᱚ ᱥᱴᱮᱡᱽ ᱯᱨᱳᱜᱨᱟᱢ ᱞᱮ ᱠᱚᱨᱟᱣᱮᱫ ᱛᱟᱦᱮᱱ, ᱥᱟᱭᱤᱰ ᱨᱤᱧ ᱮᱱᱮᱡ ᱠᱟᱱ ᱛᱟᱦᱮᱱ ᱢᱟᱲᱟᱝ ᱯᱟᱹᱪᱷᱞᱟᱹ ᱨᱮ᱾ ᱱᱚᱣᱟ ᱮᱞᱵᱟᱢ ᱨᱮᱱᱟᱜ ᱠᱳᱭ ᱩᱭᱦᱟᱹᱨ ᱵᱟᱭ ᱛᱟᱦᱮᱸ ᱞᱮᱱᱟ ᱪᱮ ᱤᱧ ᱦᱤᱨᱳᱧ ᱵᱮᱱᱟᱜᱼᱟ ᱪᱮ ᱮᱞᱵᱟᱢ ᱨᱤᱧ ᱠᱚᱨᱟᱣᱟ, ᱥᱟᱭᱤᱰ ᱚᱱᱟ ᱠᱚ ᱠᱳᱭ ᱤᱭᱟᱹ ᱢᱚᱛᱞᱚᱵ ᱩᱭᱦᱟᱹᱨ ᱵᱟᱭ ᱛᱟᱦᱮᱸ ᱞᱮᱱᱟ, ᱢᱚᱱᱮ ᱵᱟᱭ ᱛᱟᱦᱮᱸ ᱞᱮᱱᱟ᱾ ᱩᱱ ᱡᱚᱦᱚᱜ ᱢᱟ ᱚᱱᱟ ᱢᱚᱛᱞᱚᱵ ᱤᱭᱟᱹ ᱵᱟᱭ ᱛᱟᱦᱮᱸ ᱞᱮᱱᱟ ᱪᱮ ᱡᱟᱦᱟᱸ ᱞᱮᱠᱟ ᱮᱞᱵᱟᱢ ᱯᱤᱠᱪᱟᱨ ᱢᱳᱵᱟᱭᱤᱞ ᱡᱟᱢᱟᱱᱟ ᱵᱟᱭ ᱛᱟᱦᱮᱸ ᱞᱮᱱᱟ᱾ ᱛᱚ ᱚᱱᱠᱟ ᱜᱮ ᱥᱟᱭᱤᱰ ᱨᱮᱵᱚᱱ ᱮᱱᱮᱡ ᱠᱟᱱ ᱛᱟᱦᱮᱱ᱾ ᱛᱚ ᱮᱠᱪᱩᱭᱮᱞᱤ ᱱᱚᱣᱟ ᱫᱚ ᱚᱱᱠᱟ ᱯᱷᱮᱢᱟᱥ ᱮᱱᱟ ᱤᱧ᱾ ᱥᱟᱭᱤᱰ ᱨᱤᱧ ᱮᱱᱮᱡ ᱠᱟᱱ ᱛᱟᱦᱮᱸᱫ, ᱡᱟᱦᱟᱸ ᱠᱟᱱᱦᱟᱭᱟ ᱰᱟᱱᱥ ᱜᱨᱩᱯ ᱛᱟᱦᱮᱸ ᱞᱮᱱᱟ, ᱠᱟᱱᱦᱟᱭᱟ ᱦᱟᱸᱥᱫᱟ ᱠᱳᱨᱤᱭᱳᱜᱨᱟᱯᱷᱟᱨ ᱡᱟᱦᱟᱸ ᱢᱮᱱᱟᱭᱟ, ᱩᱱᱤᱜᱮ ᱱᱚᱣᱟ ᱮᱞᱵᱟᱢ ᱨᱮᱫᱚ ᱟᱹᱜᱩ ᱟᱠᱟᱫᱤᱧᱟ᱾ ᱟᱨ ᱩᱱᱤᱭᱟᱜ ᱟᱥᱟ ᱛᱮᱜᱮ ᱛᱮᱦᱮᱧ ᱱᱚᱣᱟ ᱤᱱᱰᱟᱥᱴᱨᱤ ᱨᱮ ᱢᱤᱱᱟᱹᱧᱟ, ᱦᱚᱲ ᱠᱚ ᱪᱤᱱᱦᱟᱹᱣ ᱠᱤᱫᱤᱧᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱠᱟᱱᱦᱟᱭ ᱫᱚ ᱟᱹᱰᱤ ᱱᱚᱣᱟ ᱥᱟᱨᱦᱟᱣ ᱞᱤᱧ ᱮᱢᱟᱭᱟ ᱪᱮ ᱩᱱᱤ ᱠᱷᱟᱹᱛᱤᱨ ᱛᱮᱦᱮᱧ ᱤᱧ ᱢᱚᱛᱞᱚᱵ ᱟᱹᱰᱤᱧ ᱯᱷᱮᱢᱟᱥ ᱮᱱᱟ᱾ ᱟᱨ ᱢᱟᱲᱟᱝ ᱫᱚ ᱥᱟᱭᱤᱰ ᱨᱮ ᱮᱱᱮᱡ ᱠᱟᱱ ᱛᱟᱦᱮᱱ, ᱛᱚ ᱩᱱᱤᱜᱮ ᱪᱟᱱᱥ ᱮᱢᱟᱫᱤᱧᱟ ᱦᱤᱨᱳ ᱨᱮ, ᱮᱠᱴᱤᱝ ᱨᱮ, ᱪᱮ ᱠᱚᱨᱟᱣ ᱢᱮ᱾ ᱡᱟᱦᱟᱸ ᱥᱟᱭᱤᱰ ᱯᱨᱚᱛᱷᱚᱢ ᱵᱤᱱ ᱮᱱᱮᱡ ᱞᱮᱜᱼᱟ, ᱱᱟᱥᱮᱱᱟᱜ ᱫᱤᱥᱚᱢ ᱦᱚᱲ ᱠᱚ ᱠᱷᱚᱡᱚᱜ ᱜᱮᱭᱟ ᱱᱤᱦᱟᱹᱛᱤ, ᱚᱠᱟ ᱤᱭᱟᱹ ᱠᱟᱱᱟ, ᱚᱠᱟ ᱟᱞᱵᱟᱢ ᱨᱮ ᱥᱟᱭᱤᱰ ᱨᱮᱵᱤᱱ ᱮᱱᱮᱡ ᱞᱮᱫ ᱛᱟᱦᱮᱸᱫ? ᱥᱟᱭᱤᱰ ᱨᱮᱞᱤᱧ ᱮᱱᱮᱡ ᱠᱟᱱ ᱛᱟᱦᱮᱸᱫ ᱱᱚᱣᱟ ᱯᱷᱤᱞᱦᱟᱞ ᱥᱚᱵᱥᱮ ᱯᱨᱚᱛᱷᱚᱢ ᱥᱮᱨᱮᱧ ᱛᱟᱦᱮᱸ ᱞᱮᱱᱟ, ᱚᱱᱟ ᱫᱚ ᱛᱟᱦᱮᱸ ᱞᱮᱱᱟ ᱱᱟᱣᱟ ᱡᱤᱣᱤ ᱨᱮ᱾ ᱚᱱᱟ ᱯᱳᱭᱞᱳ ᱮᱞᱵᱟᱢ ᱛᱟᱦᱮᱸ ᱞᱮᱱᱟ, ᱥᱟᱭᱤᱰ ᱨᱮᱧ ᱮᱱᱮᱡ ᱠᱟᱱ ᱛᱟᱦᱮᱱᱟ ᱢᱟᱲᱟᱝ, ᱱᱟᱣᱟ ᱡᱤᱣᱤ ᱨᱮ, ᱦᱳᱭ᱾ ᱚᱸᱰᱮ ᱠᱷᱚᱱ ᱜᱮ ᱰᱟᱭᱨᱮᱠᱴᱚᱨ ᱠᱟᱹᱱᱦᱟᱹᱭ ᱦᱟᱸᱥᱫᱟ ᱮ ᱧᱮᱞ ᱠᱮᱫ ᱵᱤᱱ ᱛᱮ ᱪᱟᱱᱥ ᱦᱤᱨᱳ ᱞᱤᱰ ᱨᱳᱞ ᱨᱮ ᱪᱟᱱᱥ ᱮ ᱮᱢᱟᱫ ᱵᱤᱱᱟ? ᱵᱟᱝ, ᱵᱟᱝ, ᱚᱱᱟ ᱫᱚ ᱵᱟᱝ᱾ ᱮᱠᱪᱩᱭᱮᱞᱤ ᱚᱱᱟ ᱫᱚ ᱠᱟᱹᱱᱦᱟᱹᱭ ᱦᱟᱸᱥᱫᱟ ᱜᱮ ᱧᱟᱢ ᱞᱮᱜᱼᱟ ᱨᱳᱞ ᱫᱚ, ᱪᱮᱫ ᱠᱟᱹᱱᱦᱟᱹᱭᱟ ᱜᱮ ᱢᱟᱱᱮ ᱠᱚᱨᱟᱣ ᱞᱟᱹᱜᱤᱫ᱾ ᱛᱚ ᱩᱱᱤ ᱪᱮᱫ ᱩᱭᱦᱟᱹᱨ ᱠᱟᱛᱮ, ᱢᱚᱱᱮ ᱠᱟᱛᱮ ᱪᱮᱫ ᱤᱧ ᱮᱢᱟᱫᱤᱧᱟ ᱪᱟᱱᱥ, ᱪᱮ ᱠᱤᱝ ᱞᱚᱪᱷᱢᱚᱱ ᱫᱟ, ᱟᱢ ᱠᱚᱨᱟᱣ ᱢᱮ ᱱᱚᱣᱟ ᱪᱮᱫ ᱞᱮᱠᱟ᱾ ᱟᱫᱚᱧ ᱢᱮᱛᱟᱭ ᱠᱟᱱᱟ, ᱤᱧ ᱵᱟᱹᱧ ᱫᱟᱲᱮᱭᱟᱜᱼᱟ, ᱤᱧ ᱫᱚ ᱱᱚᱣᱟ ᱠᱚᱫᱚ, ᱤᱧ ᱡᱟᱦᱟᱸ ᱮᱱᱮᱡ ᱠᱟᱱᱟ ᱥᱟᱭᱤᱰ ᱜᱮ ᱮᱱᱮᱡᱼᱟ, ᱦᱤᱨᱳ ᱠᱚᱫᱚ ᱟᱞᱚᱢ ᱛᱮᱭᱟᱨᱤᱧᱟ, ᱵᱟᱹᱧ ᱵᱟᱰᱟᱭᱟ, ᱦᱮᱸ, ᱵᱟᱹᱧ ᱫᱟᱲᱮᱭᱟᱜᱼᱟ᱾ ᱛᱚ ᱵᱟᱝ, ᱢᱮᱱᱮᱫ ᱠᱚᱨᱟᱣ ᱢᱮᱥᱮ ᱢᱤᱛᱟᱹᱧ ᱠᱟᱱᱟ, ᱟᱢ ᱵᱟᱢ ᱪᱟᱞᱟᱜ ᱨᱮ ᱪᱮ ᱵᱟᱭ ᱪᱟᱞᱟᱜ ᱨᱮᱦᱚᱸ ᱟᱢ ᱠᱚᱨᱟᱣ ᱢᱮᱥᱮ ᱢᱤᱛᱟᱹᱧ ᱠᱟᱱᱟ᱾ ᱟᱨ ᱧᱮᱞᱟᱵᱚᱱ ᱢᱮᱱᱮᱫᱼᱟ᱾ ᱛᱚ ᱚᱱᱟ ᱥᱟᱶᱛᱮ ᱚᱧᱡᱚᱞᱤ ᱛᱟᱦᱮᱸ ᱞᱮᱱᱟ ᱥᱟᱭᱤᱰ ᱰᱟᱱᱥᱟᱨ, ᱛᱚ ᱩᱱᱤ ᱥᱟᱭᱤᱰ ᱰᱟᱱᱥᱟᱨ ᱠᱷᱟᱹᱛᱤᱨ ᱚᱧᱡᱚᱞᱤ ᱠᱚ ᱮᱢᱟᱫᱮᱭᱟ ᱪᱟᱱᱥ, ᱤᱧ ᱟᱨ ᱚᱧᱡᱚᱞᱤ ᱠᱤᱱ ᱡᱩᱲᱤ ᱠᱮᱫ ᱞᱤᱧᱟ, ᱚᱱᱟ ᱜᱮᱞᱮ ᱵᱮᱱᱟᱣ ᱠᱮᱫ ᱠᱷᱟᱱ ᱫᱚ ᱚᱱᱟ ᱵᱷᱤᱰᱤᱭᱳ ᱪᱟᱞᱟᱣᱮᱱᱟ᱾ ᱠᱩᱪᱤ ᱠᱚ ᱫᱩᱞᱟᱹᱲ ᱛᱮ ᱛᱟᱦᱮᱸ ᱞᱮᱱᱟ ᱯᱳᱭᱞᱳ ᱵᱷᱤᱰᱤᱭᱳ᱾ ᱯᱚᱨᱫᱟ ᱨᱮ ᱪᱮ ᱥᱠᱨᱤᱱ ᱨᱮ ᱡᱚᱛᱚ ᱦᱚᱲ ᱠᱚ ᱵᱟᱲᱟᱭᱟ ᱠᱤᱝ ᱵᱷᱟᱭ, ᱛᱚ ᱯᱨᱚᱠᱩᱛ ᱟᱹᱵᱤᱱᱟᱜ ᱵᱮᱥ ᱧᱩᱛᱩᱢ ᱫᱚ ᱪᱮᱫ? ᱡᱚᱛᱚ ᱦᱚᱲ ᱠᱟᱹᱴᱤᱡ ᱛᱮᱦᱮᱧ ᱵᱤᱱ ᱨᱤᱵᱤᱞ ᱧᱚᱜ ᱟᱠᱚᱣᱟ ᱫᱤᱥᱚᱢ ᱦᱚᱲ ᱠᱚ᱾ ᱵᱟᱝ, ᱵᱮᱥ ᱧᱩᱛᱩᱢ ᱫᱚ ᱦᱩᱭᱩᱜ ᱠᱟᱱᱟ ᱞᱚᱠᱥᱢᱚᱱ ᱦᱮᱢᱵᱨᱚᱢ, ᱟᱨ ᱟᱹᱛᱩ ᱛᱟᱹᱞᱤᱧ ᱫᱚ ᱞᱚᱦᱚᱨᱫᱟ, ᱱᱚᱣᱟ ᱩᱲᱤᱥᱥᱟ ᱢᱚᱭᱩᱨᱵᱷᱚᱸᱡᱽ, ᱱᱚᱣᱟ ᱵᱟᱦᱟᱞᱫᱟ ᱮᱨᱤᱭᱟ ᱜᱮ ᱢᱮᱱᱟᱜᱼᱟ, ᱟᱨ ᱡᱟᱢᱫᱟ ᱛᱷᱟᱱᱟ ᱯᱟᱲᱟᱜᱼᱟ᱾ ᱟᱨ ᱛᱟᱦᱮᱱ ᱠᱟᱱᱟ ᱵᱚᱱ ᱡᱷᱟᱲᱠᱷᱚᱸᱰ ᱨᱮ, ᱡᱟᱢᱥᱮᱫᱽᱯᱩᱨ ᱨᱮ ᱠᱟᱹᱢᱤ ᱠᱟᱱᱟ ᱵᱚᱱ ᱱᱚᱰᱮ᱾ ᱟᱨ ᱠᱟᱹᱢᱤ ᱥᱟᱶ ᱥᱟᱶᱛᱮ ᱱᱚᱣᱟ ᱵᱚᱱ ᱠᱟᱹᱢᱤ ᱠᱟᱱᱟ᱾ ᱫᱟᱨᱟᱭ ᱠᱟᱱ ᱫᱤᱱ ᱨᱮ ᱟᱹᱵᱤᱱᱟᱜ ᱪᱮᱫ ᱪᱮᱫ ᱟᱞᱵᱟᱢ ᱠᱚ ᱪᱮ ᱯᱷᱤᱞᱢ ᱠᱚ ᱪᱮᱫ ᱠᱚ ᱢᱮᱱᱟᱜᱼᱟ? ᱵᱟᱹᱧ ᱵᱩᱡᱷᱟᱹᱣ ᱞᱮᱱᱟ᱾ ᱟᱨ ᱱᱤᱭᱟᱹ ᱯᱚᱨᱮ ᱪᱮᱫ ᱠᱚ ᱟᱹᱵᱤᱱᱟᱜ ᱯᱨᱚᱡᱮᱠᱴ ᱦᱤᱡᱩᱜ ᱠᱟᱱᱟ, ᱯᱷᱤᱞᱢ ᱪᱮ ᱟᱞᱵᱟᱢ? ᱵᱟᱝ, ᱱᱚᱣᱟ ᱯᱚᱨᱮ ᱱᱤᱛᱚᱜ ᱢᱟ ᱯᱷᱤᱞᱦᱟᱞ ᱵᱟᱹᱪᱩᱜᱼᱟ᱾ ᱱᱤᱛᱚᱜ ᱟᱹᱞᱤᱧ 2 ᱢᱟᱹᱦᱱᱟᱹ ᱜᱟᱱ ᱦᱩᱭᱱᱟ, ᱢᱟᱱᱮ ᱫᱩᱲᱩᱵ ᱨᱮ ᱢᱮᱱᱟᱜ ᱞᱤᱧᱟ, ᱢᱟᱱᱮ ᱮᱞᱵᱟᱢ ᱠᱚ ᱱᱤᱛᱚᱜ ᱩᱱᱟᱹᱜ ᱢᱟᱲᱟᱝ ᱞᱮᱠᱟ ᱯᱷᱳᱱ ᱠᱚᱞ ᱠᱚ ᱵᱟᱭ ᱦᱤᱡᱩᱜ ᱠᱟᱱᱟ ᱥᱩᱴᱤᱝ ᱨᱮᱱᱟᱜ᱾ ᱛᱚ ᱚᱱᱟ ᱟᱥᱟ ᱜᱮᱞᱤᱧ ᱩᱭᱦᱟᱹᱨ ᱵᱟᱲᱟᱭᱟ ᱪᱮ ᱟᱨᱚ ᱧᱟᱢᱚᱜᱼᱟ ᱪᱮ ᱵᱟᱭ ᱧᱟᱢᱚᱜᱼᱟ᱾ ᱢᱟᱲᱟᱝ ᱢᱟ ᱚᱱᱠᱟ ᱟᱹᱰᱤ ᱢᱟᱱᱮ ᱥᱮᱨᱮᱧ ᱠᱚ ᱦᱮᱡ ᱮᱱᱟ, ᱥᱩᱴᱤᱝ ᱠᱮᱜᱼᱟ ᱞᱤᱧ, ᱟᱹᱰᱤ ᱨᱟᱹᱥᱠᱟᱹ ᱞᱤᱧ ᱵᱩᱡᱷᱟᱹᱣᱮᱫ ᱛᱟᱦᱮᱸᱫ᱾ ᱱᱤᱛᱚᱜ ᱵᱟᱭ ᱧᱟᱢᱚᱜ ᱠᱟᱱᱟ, ᱚᱱᱠᱟ ᱮᱞᱵᱟᱢ ᱵᱟᱹᱞᱤᱧ ᱧᱟᱢᱮᱫᱼᱟ ᱪᱟᱱᱥ᱾ ᱡᱟᱦᱟᱸ ᱛᱟᱦᱮᱸ ᱞᱮᱱᱟ ᱱᱤᱛᱚᱜ ᱚᱱᱠᱟ ᱵᱟᱹᱪᱩᱜᱼᱟ᱾ ᱱᱤᱛᱚᱜ ᱠᱟᱹᱴᱤᱡ ᱚᱱᱟᱜᱮ ᱚᱲᱟᱜ ᱨᱮᱵᱚ ᱢᱮᱱᱟᱜ ᱵᱚᱱᱟ ᱱᱤᱛᱚᱜ᱾ ᱟᱪᱪᱷᱟ, ᱱᱚᱣᱟ ᱤᱱᱰᱟᱥᱴᱨᱤ ᱛᱮ ᱦᱤᱡᱩᱜ ᱞᱟᱹᱜᱤᱫ ᱠᱷᱟᱱ ᱵᱮᱥ ᱦᱤᱨᱳ ᱦᱮᱱᱰᱥᱚᱢ ᱪᱮᱦᱨᱟ ᱪᱮᱫ ᱴᱮᱞᱮᱱᱴ ᱪᱮ ᱤᱱᱰᱟᱥᱴᱨᱤ ᱨᱮ ᱟᱡᱟᱜ ᱯᱚᱠᱚᱲ ᱢᱟᱱᱮ ᱪᱤᱱᱦᱟᱹ ᱯᱚᱨᱤᱪᱚᱭ ᱛᱟᱦᱮᱱ ᱫᱚᱨᱠᱟᱨ? ᱪᱮᱫ ᱠᱷᱟᱱ ᱫᱚ ᱢᱤᱫ ᱦᱚᱲᱮ ᱥᱟᱠᱥᱮᱥᱚᱜᱼᱟ ᱱᱚᱣᱟ ᱤᱱᱰᱟᱥᱴᱨᱤ ᱨᱮ, ᱟᱞᱵᱟᱢ ᱦᱩᱭᱮᱱ ᱠᱤ ᱯᱷᱤᱞᱢ ᱦᱩᱭᱮᱱ? ᱮᱠᱪᱩᱭᱮᱞᱤ ᱱᱚᱣᱟ ᱤᱧ ᱦᱚᱸ ᱵᱟᱹᱧ ᱩᱭᱦᱟᱹᱨ ᱫᱚᱧ ᱩᱭᱦᱟᱹᱨ ᱵᱟᱲᱟᱭ ᱜᱮᱭᱟ᱾ ᱯᱨᱚᱛᱷᱚᱢ ᱫᱚ ᱚᱱᱠᱟ ᱠᱟᱹᱱᱦᱟᱹᱭ ᱫᱚᱧ ᱢᱮᱛᱟᱫᱮ ᱛᱟᱦᱮᱸᱫ ᱡᱮ ᱤᱧ ᱫᱚᱧ ᱦᱮᱸᱫᱮ ᱜᱮᱭᱟ ᱟᱨ ᱱᱚᱣᱟ ᱠᱚᱫᱚ ᱵᱟᱹᱧ ᱫᱟᱲᱮᱭᱟᱜᱼᱟ, ᱤᱧ ᱦᱤᱨᱳ ᱞᱟᱭᱤᱠ ᱵᱟᱹᱧ ᱠᱟᱹᱱᱟᱹᱧ᱾ ᱛᱚ ᱢᱮᱱᱮᱜᱼᱟ, ᱵᱟᱝᱟ, ᱠᱚᱨᱟᱣ ᱢᱮᱥᱮ, ᱢᱮᱱᱮᱜᱼᱟ, ᱤᱥᱢᱮ ᱠᱟᱞᱟ ᱱᱟᱦᱤ ᱫᱤᱠᱷᱟᱭᱟ ᱡᱟᱛᱟ ᱦᱟᱭ, ᱛᱩᱢ ᱟᱜᱟᱨ ᱟᱪᱪᱷᱟ ᱠᱟᱨ ᱨᱮᱦᱮ ᱦᱳ ᱛᱚ ᱡᱟᱹᱨᱩᱨ ᱦᱳᱜᱟ᱾ ᱛᱟᱭᱚᱢ ᱛᱮ ᱮᱠᱪᱩᱭᱮᱞᱤ ᱦᱮᱭᱟᱨ ᱥᱴᱟᱭᱤᱞ ᱦᱚᱸ ᱤᱧ ᱛᱮᱜᱮᱧ ᱠᱚᱨᱟᱣᱮᱫ ᱛᱟᱦᱮᱱ ᱟᱯᱱᱟ᱾ ᱛᱚ ᱪᱟᱞᱟᱣᱮᱱᱟ ᱵᱷᱤᱰᱤᱭᱳ, ᱱᱤᱛᱚᱜ ᱚᱱᱟ ᱱᱟᱣᱟ ᱱᱟᱣᱟ ᱞᱩᱠ ᱠᱚᱨᱟᱣ ᱨᱮᱱᱟᱜ ᱤᱧ ᱜᱮᱧ ᱢᱚᱛᱞᱚᱵ ᱤᱧ ᱞᱟᱜᱟᱣᱟ ᱡᱮ ᱪᱮᱫ ᱞᱮᱠᱟ ᱟᱨᱚ ᱱᱟᱣᱟ ᱥᱴᱟᱭᱤᱞ ᱤᱧ ᱫᱚᱦᱚᱭᱟ ᱢᱮᱱᱛᱮ᱾ ᱟᱪᱪᱷᱟ, ᱡᱮᱛᱮ ᱟᱞᱵᱟᱢ ᱨᱮᱜᱮ ᱟᱹᱵᱤᱱᱟᱜ ᱠᱟᱹᱴᱤᱡ ᱰᱤᱯᱷᱟᱨᱮᱱᱴ ᱞᱩᱠ ᱛᱟᱦᱮᱱᱟ, ᱚᱱᱟ ᱫᱚ ᱰᱟᱭᱨᱮᱠᱴᱚᱨ ᱜᱮ ᱢᱮᱛᱟ ᱵᱤᱱᱟ ᱱᱚᱣᱟ ᱞᱩᱠ ᱛᱮ ᱠᱚᱨᱟᱣ, ᱥᱮ ᱟᱹᱵᱤᱱᱟᱜ ᱢᱤᱫᱴᱟᱝ ᱩᱭᱦᱟᱹᱨ ᱛᱟᱦᱮᱱᱟ ᱱᱚᱣᱟ ᱱᱮᱠᱥᱴ ᱟᱞᱵᱟᱢ ᱨᱮᱫᱚ ᱮᱴᱟᱜ ᱞᱩᱠ ᱤᱧ ᱫᱚᱦᱚᱭᱟ ᱱᱚᱝᱠᱟ, ᱪᱮ ᱰᱮᱱᱥ ᱥᱴᱟᱭᱤᱞ ᱱᱟᱥᱮᱱᱟᱜ ᱵᱷᱮᱜᱟᱨ ᱧᱚᱜᱟᱹᱧ, ᱚᱱᱟ ᱤᱫᱤ ᱠᱟᱛᱮ ᱵᱤᱱ ᱞᱟᱹᱭ ᱧᱚᱜᱟ? ᱰᱟᱭᱨᱮᱠᱴᱚᱨ ᱫᱚ ᱢᱮᱱ ᱜᱮᱭᱟ ᱡᱮ ᱞᱩᱠ ᱟᱨᱚ ᱚᱠᱟᱴᱟᱜ ᱮᱢ ᱠᱚᱨᱟᱣᱟ ᱪᱮ ᱚᱠᱟ ᱵᱟᱝᱟ, ᱠᱤᱱᱛᱩ ᱤᱧ ᱩᱭᱦᱟᱹᱨ ᱛᱮᱜᱮ ᱚᱱᱟ ᱫᱚᱧ ᱠᱚᱨᱟᱣᱟ, ᱦᱮᱭᱟᱨ ᱥᱴᱟᱭᱤᱞ ᱫᱚ᱾ ᱪᱮᱫ ᱤᱧ ᱠᱚᱨᱟᱣᱟ ᱪᱮᱫ ᱵᱟᱝᱟ, ᱪᱮᱫ ᱞᱮᱠᱟ ᱢᱟᱱᱮ ᱡᱩᱛᱩᱜᱼᱟ, ᱪᱮᱫ ᱞᱮᱠᱟ ᱤᱭᱟᱹ, ᱢᱟᱱᱮ ᱦᱚᱲ ᱠᱚ ᱧᱮᱞᱤᱧ ᱢᱟ, ᱞᱟᱸᱫᱟᱭ ᱢᱟᱠᱚ, ᱩᱭᱦᱟᱹᱨ ᱢᱟᱱᱮ ᱨᱟᱹᱥᱠᱟᱹ ᱠᱚ ᱵᱩᱡᱷᱟᱹᱣ ᱠᱚᱣᱟ, ᱚᱱᱟ ᱠᱷᱟᱹᱛᱤᱨ ᱜᱮ ᱤᱧ ᱫᱚ ᱚᱱᱟ ᱢᱟᱱᱮ ᱞᱩᱠ ᱟᱞᱟᱜᱽ ᱟᱞᱟᱜᱽ ᱤᱧ ᱪᱮᱧᱡᱟ᱾ ᱠᱟᱴᱤᱝ ᱠᱚ ᱡᱟᱦᱟᱸ ᱛᱤᱱᱟᱹᱜ ᱢᱟᱱᱮ ᱡᱚᱛᱚ ᱤᱧ ᱛᱮᱜᱮ, ᱤᱧ ᱩᱭᱦᱟᱹᱨ ᱛᱮᱜᱮᱧ ᱠᱚᱨᱟᱣᱟ᱾ ᱟᱸᱡᱚᱢ ᱠᱮᱜᱼᱟ ᱯᱮ, ᱟᱵᱚ ᱥᱟᱶ ᱛᱟᱦᱮᱸ ᱠᱟᱱᱟ ᱛᱮᱦᱮᱧ ᱠᱤᱝ ᱵᱷᱟᱭ ᱢᱮᱱᱛᱮ ᱯᱚᱨᱤᱪᱤᱛᱚ ᱡᱟᱦᱟᱸᱭ ᱱᱚᱣᱟ ᱟᱞᱵᱟᱢ ᱯᱷᱤᱞᱢ ᱤᱱᱰᱟᱥᱴᱨᱤ ᱨᱮ ᱡᱟᱦᱟᱸᱭ, ᱩᱱᱤᱭᱟᱜ ᱢᱚᱪᱟ ᱠᱷᱚᱱ ᱯᱮ ᱟᱸᱡᱚᱢ ᱠᱮᱜᱼᱟ᱾ ᱪᱮᱦᱨᱟ ᱦᱤᱨᱳ ᱦᱮᱱᱰᱥᱚᱢ ᱩᱥᱩᱞ ᱮᱥᱮᱞ ᱢᱟᱨᱥᱟᱞ ᱛᱟᱦᱮᱱ ᱠᱷᱟᱱ ᱫᱚ ᱵᱟᱝᱟ, ᱦᱚᱲᱟᱜ ᱴᱮᱞᱮᱱᱴ ᱛᱟᱦᱮᱱ ᱠᱷᱟᱱ ᱜᱮ ᱡᱚᱛᱚ ᱡᱟᱭᱜᱟ ᱨᱮᱜᱮ ᱩᱱᱤᱭ ᱥᱟᱠᱥᱮᱥᱚᱜᱼᱟᱭ᱾